ᱦᱮᱢᱵᱨᱚᱢ ᱩᱴᱷᱟᱹᱣ᱾ ᱦᱟᱦᱟᱲᱟᱜ ᱮᱱᱟᱹᱧ, ᱦᱮᱢᱵᱨᱚᱢ ᱢᱟᱱᱮ ᱥᱟᱱᱛᱟᱲ ᱠᱩᱲᱤ? ᱠᱷᱟᱱᱮᱠ ᱛᱟᱭᱚᱢ ᱠᱩᱲᱤᱭ ᱢᱮᱱ ᱠᱮᱫᱟ, ᱯᱞᱤᱡ ᱫᱮᱵᱟᱥᱤᱥ᱾ ᱦᱮᱢᱵᱨᱚᱢ ᱱᱟ ᱫᱮᱵᱟᱥᱤᱥ ᱮ ᱢᱮᱱ ᱠᱮᱫᱟ, ᱳ ᱢᱟᱭ ᱜᱚᱰ, ᱰᱟᱨᱞᱤᱝ ᱢᱤᱱᱚᱛᱤ, ᱢᱮᱱ ᱠᱟᱛᱮ ᱡᱚᱦᱟᱨᱟᱭ᱾ ᱡᱚᱦᱟᱨ ᱜᱮ ᱥᱟᱱᱟᱢ ᱠᱚ, ᱥᱟᱱᱛᱟᱲᱤ ᱟᱲᱟᱝ ᱵᱟᱦᱟ ᱯᱟᱦᱴᱟ ᱠᱷᱚᱱ ᱤᱧ ᱜᱮ ᱮᱵᱷᱮᱱ ᱠᱩᱭᱞᱤ ᱥᱚᱨᱮᱱ᱾ ᱛᱮᱦᱮᱧ ᱫᱩᱧ ᱟᱸᱡᱚᱢ ᱦᱚᱪᱚ ᱯᱮᱭᱟ ᱚᱱᱚᱞᱤᱭᱟᱹ ᱯᱮᱞᱠᱟ ᱛᱩᱭᱩ ᱣᱟᱜ ᱚᱞ ᱦᱩᱰᱤᱧ ᱠᱟᱹᱦᱱᱤ ᱱᱤᱡᱷᱩᱢ ᱫᱩᱠᱷᱟᱹᱞᱤ᱾ ᱢᱟ ᱮᱱᱠᱷᱟᱱ ᱢᱤᱫ ᱢᱚᱱᱮᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱠᱟᱹᱦᱱᱤ ᱱᱤᱡᱷᱩᱢ ᱫᱩᱠᱷᱟᱹᱞᱤ᱾ ᱫᱤᱲᱟᱹᱢ ᱠᱮᱠᱮᱞ ᱥᱮᱫ ᱥᱮᱨᱢᱟ ᱠᱮᱪᱟᱜ ᱵᱤᱡᱽᱞᱤ ᱞᱮᱠᱟ ᱥᱟᱰᱮ ᱥᱟᱶᱛᱮ ᱫᱷᱩᱣᱟᱹ ᱛᱮ ᱫᱷᱩᱸᱛ ᱜᱮ ᱧᱮᱞ ᱥᱟᱶ ᱥᱟᱶᱛᱮ ᱥᱮᱸᱜᱮᱞ ᱫᱷᱟᱹᱣ ᱫᱷᱟᱹᱣ ᱡᱩᱞ ᱨᱟᱠᱟᱵ ᱮᱱᱟ᱾ ᱥᱟᱶ ᱥᱟᱶᱛᱮ ᱵᱟᱧᱪᱟᱣ, ᱵᱟᱧᱪᱟᱣ, ᱫᱟᱜ, ᱫᱟᱜ, ᱢᱟᱹᱱᱢᱤ ᱠᱚᱣᱟᱜ ᱜᱩᱡᱩᱜ ᱜᱮᱨᱟᱝ ᱟᱸᱡᱚᱢᱮᱱᱟ᱾ ᱟᱫᱚᱢ ᱠᱚᱫᱚ ᱢᱟᱭᱟᱝ ᱡᱷᱤᱨᱚ ᱡᱷᱤᱨᱚ ᱛᱟᱦᱟᱲ ᱵᱤᱦᱟᱹᱲ ᱠᱚ ᱵᱷᱤᱸᱫᱟᱹᱲ ᱮᱱᱟ᱾ ᱟᱫᱚᱢ ᱠᱚᱫᱚ ᱜᱷᱟᱱᱮ ᱯᱟᱛᱟᱲ ᱠᱚ ᱫᱟᱹᱲ ᱠᱮᱫᱟ᱾ ᱠᱷᱟᱱᱮᱠ ᱛᱟᱭᱚᱢ ᱜᱮ ᱱᱤᱥᱩᱱ ᱱᱤᱡᱷᱩᱢ ᱱᱤᱪᱚᱞ ᱩᱛᱟᱹᱨ ᱮᱱᱟ ᱴᱚᱴᱷᱟ᱾ ᱠᱷᱚᱵᱚᱨ ᱧᱟᱢ ᱥᱟᱶ ᱥᱟᱶᱛᱮ ᱫᱟᱹᱲ ᱟᱹᱜᱩ ᱠᱮᱫᱟ ᱠᱚ ᱯᱩᱞᱤᱥ, ᱥᱮᱱᱟ ᱯᱷᱟᱹᱫ, ᱩᱯᱠᱟᱹᱨᱤᱭᱟᱹ ᱢᱟᱹᱱᱢᱤ ᱠᱚ᱾ ᱦᱮᱡ ᱥᱟᱶᱛᱮ ᱪᱮᱦᱠᱟᱣ ᱠᱟᱛᱮ ᱢᱮᱫ ᱠᱩᱴᱤ ᱢᱚᱞᱚᱝ ᱛᱮ ᱨᱟᱠᱟᱵ ᱮᱱ ᱛᱟᱠᱚᱣᱟ᱾ ᱧᱮᱞ ᱮᱫᱟ ᱠᱚ ᱵᱟᱡᱟᱨ ᱵᱷᱤᱛᱤᱨ ᱦᱚᱨ ᱛᱟᱞᱟ ᱦᱮᱸᱫᱮ ᱥᱚᱲᱚᱠ ᱫᱚᱵᱟᱴᱤ ᱨᱮ ᱪᱷᱤᱝ ᱪᱷᱟᱹᱛᱩᱨ ᱟᱠᱟᱱ ᱢᱟᱹᱱᱢᱤ ᱠᱚᱣᱟᱜ ᱡᱤᱞ ᱡᱟᱝ ᱦᱟᱨᱛᱟ ᱢᱟᱭᱟᱝ᱾ ᱥᱩᱨ ᱥᱩᱯᱩᱨ ᱜᱟᱹᱰᱤ, ᱚᱲᱟᱜ, ᱡᱤᱱᱤᱥ ᱯᱟᱹᱛᱤ ᱠᱚ ᱞᱚ ᱢᱟᱹᱲᱩᱨ ᱜᱚᱫ ᱟᱠᱟᱱᱟ᱾ ᱚᱠᱟ ᱨᱮᱫᱚ ᱫᱩᱸᱜᱩᱫ ᱫᱩᱸᱜᱩᱫ ᱫᱷᱩᱣᱟᱹ ᱠᱟᱱᱟ᱾ ᱡᱮᱣᱮᱫ ᱢᱟᱹᱱᱢᱤᱭᱟᱜ ᱨᱟᱯᱟᱜ ᱥᱚᱛᱮ ᱟᱱᱢᱟᱱᱟᱣ ᱪᱟᱵᱟ ᱟᱠᱟᱱᱟ ᱴᱚᱴᱷᱟ᱾ ᱢᱩ ᱢᱚᱪᱟ ᱵᱮᱫ ᱠᱟᱛᱮ ᱠᱟᱹᱢᱤ ᱨᱮᱠᱚ ᱟᱬᱜᱚᱭᱮᱱᱟ᱾ ᱥᱩᱨ ᱨᱮᱜᱮ ᱢᱤᱫ ᱠᱚᱲᱟ ᱱᱤᱛ ᱦᱚᱸ ᱯᱷᱮᱴᱮ ᱯᱷᱮᱴᱮᱭ ᱯᱷᱟᱸᱫᱟᱭᱮᱫᱟ᱾ ᱛᱟᱦᱟᱣ ᱛᱟᱦᱟᱣ ᱮ ᱥᱟᱦᱮᱫ ᱮᱫᱟ᱾ ᱞᱚᱜᱚᱱ ᱵᱟᱨ ᱯᱮ ᱦᱚᱲ ᱮᱢᱵᱩᱞᱮᱱᱥ ᱨᱮ ᱨᱟᱠᱟᱵ ᱠᱟᱛᱮ ᱦᱟᱥᱯᱟᱛᱟᱞ᱾ ᱰᱟᱠᱛᱟᱨ ᱠᱩᱞᱤ ᱠᱟᱛᱮ ᱠᱚ ᱵᱟᱰᱟᱭ ᱠᱮᱫᱟ ᱡᱮ ᱩᱱᱤ ᱫᱚ ᱵᱟᱸᱠᱩᱲᱟ ᱡᱮᱞᱟ ᱨᱟᱱᱤᱵᱟᱸᱫᱷ ᱠᱚᱲᱟ᱾ ᱚᱲᱟᱜ ᱨᱮ ᱟᱭᱢᱟ ᱮᱴᱠᱮᱴᱚᱬᱮ ᱟᱨ ᱜᱷᱟᱨᱚᱸᱡᱽ ᱨᱮᱱᱟᱜ ᱟᱱᱟᱴ ᱥᱟᱦᱟᱭ ᱞᱟᱹᱜᱤᱫ ᱢᱚᱧᱡᱩᱨᱤ ᱛᱟᱭ ᱥᱟᱨᱮᱡ ᱥᱩᱢᱩᱝ ᱦᱚᱨᱚᱜ ᱟᱠᱷᱨᱤᱧ ᱠᱟᱛᱮ ᱜᱷᱟᱨᱚᱸᱡᱽ ᱛᱚᱨᱟᱣ ᱞᱟᱹᱜᱤᱫ ᱛᱮ ᱵᱷᱮᱡᱟ ᱞᱮᱫᱮᱭᱟᱭ ᱵᱟᱡᱟᱨ ᱠᱟᱹᱢᱤ᱾ ᱪᱮᱫᱟᱜ ᱥᱮ ᱱᱤᱛ ᱢᱚᱧᱡᱩᱨᱤ ᱢᱤᱫ ᱦᱩᱰᱤᱧ ᱜᱤᱫᱽᱨᱟᱹ ᱥᱟᱶᱛᱮ ᱦᱟᱢᱟᱞ ᱦᱚᱲᱢᱚ᱾ ᱚᱠᱛᱚ ᱨᱮ ᱨᱩᱣᱟᱹᱲ ᱠᱟᱛᱮ ᱛᱟᱞᱟ ᱨᱮᱠᱤᱱ ᱠᱮᱪᱟᱜ ᱦᱟᱹᱴᱤᱧᱟ ᱠᱳᱞᱠᱟᱛᱟ ᱠᱟᱭᱨᱟ ᱵᱤᱞᱤ᱾ ᱱᱚᱣᱟ ᱠᱟᱛᱷᱟ ᱟᱸᱡᱚᱢ ᱠᱟᱛᱮ ᱠᱚᱲᱟᱭ ᱚᱪᱮᱛ ᱮᱱᱟ᱾ ᱦᱚᱲ ᱠᱚᱲᱟ ᱰᱟᱠᱛᱟᱨ᱾ ᱱᱚᱣᱟ ᱠᱟᱛᱷᱟ ᱟᱸᱡᱚᱢ ᱠᱟᱛᱮ ᱱᱤᱡᱷᱩᱢᱮ ᱛᱷᱤᱨ ᱮᱱᱟ᱾ ᱢᱮᱱᱠᱷᱟᱱ ᱠᱚᱲᱟᱣᱟᱜ ᱜᱚᱡ ᱦᱚᱲᱢᱚ ᱢᱚᱨᱜᱚ ᱵᱮᱜᱚᱨ ᱫᱤᱥᱚᱢ ᱤᱫᱤᱭᱟᱭ ᱚᱠᱚᱭ? ᱢᱚᱧᱡᱩᱨᱤ ᱱᱚᱣᱟ ᱠᱷᱚᱵᱚᱨᱮ ᱧᱟᱢ ᱞᱮᱠᱷᱟᱱ ᱱᱤᱡᱷᱩᱢ ᱫᱩᱠᱷᱟᱹᱞᱤ᱾ ᱵᱤᱫᱽᱫᱟᱹ ᱟᱸᱡᱚᱢ ᱠᱟᱛᱮ ᱨᱟᱡᱽᱯᱟᱴ ᱞᱟᱹᱵᱤᱫ ᱢᱟᱹᱪᱤ ᱨᱮ ᱫᱩᱲᱩᱵ ᱟᱠᱟᱱ ᱢᱟᱹᱱ ᱟᱱ ᱢᱟᱱᱚᱛᱟᱱ ᱢᱟᱜᱟᱲ ᱢᱩᱴᱷᱟᱹᱱ ᱢᱚᱱᱛᱨᱤ ᱠᱚ, ᱠᱷᱚᱵᱚᱨ ᱟᱛᱮᱱ ᱟᱨ ᱯᱟ ᱯᱟᱲᱦᱟᱣᱟᱱ ᱫᱤᱥᱩᱣᱟᱹ ᱠᱚ ᱟᱫᱚᱢ ᱠᱚᱫᱚ ᱥᱟᱹᱵᱟᱹᱥ ᱞᱟᱹᱭ ᱠᱟᱛᱮ ᱢᱚᱴᱟ ᱥᱟᱸᱦᱮᱫ ᱠᱚ ᱟᱲᱟᱜ ᱠᱮᱫᱟ᱾ ᱟᱫᱚᱢ ᱠᱚᱫᱚ ᱱᱤᱡᱷᱩᱢ ᱫᱩᱠᱷᱟᱹᱞᱤ᱾ ᱵᱤᱪᱷᱱᱟᱹ ᱠᱷᱚᱱ ᱨᱟᱪᱟᱜ ᱵᱮᱨᱮᱫ ᱥᱟᱶ ᱥᱟᱶᱛᱮ ᱛᱚᱛᱠᱟ ᱩᱵ ᱨᱮ ᱡᱷᱟᱹᱴᱭᱟᱹᱣ ᱠᱟᱛᱮ ᱠᱚᱲᱟᱢ ᱨᱮ ᱞᱟᱥᱮᱨ ᱪᱷᱩᱨᱤ ᱡᱚᱯᱚᱜ ᱠᱟᱛᱮ ᱦᱚᱯᱚᱱ ᱮᱨᱟ ᱠᱤᱱᱟᱜ ᱞᱩᱛᱩᱨ ᱨᱮ ᱛᱟᱠᱮᱨ ᱮᱱᱟ ᱦᱮᱸᱫᱮ ᱜᱮᱸᱫᱟᱲᱟᱜ ᱟᱨᱣᱟᱞ ᱢᱟᱹᱱᱢᱤᱭᱟᱜ ᱦᱟᱢᱟᱞ ᱟᱲᱟᱝ, "ᱞᱚᱜᱚᱱ ᱦᱚᱲᱢᱚ ᱨᱮᱱᱟᱜ ᱫᱟᱯᱟᱞ ᱥᱟᱦᱟᱭ ᱵᱮᱱ᱾" ᱮᱨᱟ ᱦᱚᱯᱚᱱ ᱮᱨᱟ ᱡᱟᱦᱟᱱᱟᱜ ᱵᱩᱡᱽ ᱢᱟᱲᱟᱝ ᱨᱮᱜᱮ ᱩᱱᱠᱩ ᱦᱟᱢᱟᱞ ᱟᱲᱟᱝ ᱢᱟᱹᱱᱢᱤ ᱠᱚᱣᱟᱜ ᱢᱚᱪᱟ ᱰᱟᱴᱟ ᱨᱟᱴ ᱨᱟᱴᱟᱣ ᱮᱱᱟ᱾ ᱵᱷᱚᱨ ᱧᱤᱫᱟᱹ᱾ ᱢᱮᱲᱦᱮᱫ ᱞᱟᱭᱤᱱ ᱛᱮ ᱠᱷᱮᱧᱪᱮᱨ ᱦᱤᱡᱩᱜ ᱠᱟᱱᱟ ᱨᱮᱞ ᱜᱟᱹᱰᱤ᱾ ᱡᱮᱱᱟᱨᱮᱞ ᱵᱩᱜᱤ ᱨᱮᱱᱟᱜ ᱢᱤᱫ ᱠᱚᱪᱟ ᱢᱟᱹᱪᱤ ᱨᱮ ᱫᱩᱲᱩᱵ ᱟᱠᱟᱱ ᱥᱟᱞᱠᱩ ᱵᱟᱨᱤᱯᱟᱫᱟ ᱢᱤᱫᱩᱱ ᱨᱮ ᱜᱟᱞᱢᱟᱨᱟᱣ ᱠᱟᱛᱷᱟ ᱩᱭᱦᱟᱹᱨ ᱛᱮ ᱦᱚᱲᱢᱚ ᱢᱟᱭᱟᱝ ᱞᱚᱞᱚᱜ ᱠᱟᱱ ᱛᱟᱭᱟ᱾ ᱜᱷᱟᱱᱮ ᱡᱟᱱᱟᱞᱟ ᱨᱮᱱᱟᱜ ᱦᱩ ᱦᱩ ᱦᱚᱭᱛᱮ ᱨᱮᱭᱟᱲᱚᱜ ᱠᱟᱱ ᱛᱟᱭᱟ᱾ ᱥᱮᱴᱮᱨᱮᱱᱟ ᱠᱷᱚᱲᱜᱚᱯᱩᱨ᱾ ᱚᱸᱰᱮ ᱠᱷᱚᱱ ᱡᱷᱟᱲᱜᱨᱟᱢ᱾ ᱚᱸᱰᱮ ᱠᱷᱚᱱ ᱵᱟᱥᱛᱮ 3 ᱜᱷᱚᱱᱴᱟ᱾ ᱤᱱᱟᱹ ᱛᱟᱭᱚᱢ ᱛᱟᱲᱟᱢ᱾ ᱤᱱᱟᱹ ᱛᱟᱭᱚᱢ ᱟᱭᱟᱜ ᱠᱩᱞᱦᱤ ᱢᱩᱪᱟᱹᱫ ᱚᱲᱟᱜ᱾ ᱦᱚᱲ ᱠᱚ ᱜᱟᱫᱮᱞ ᱟᱠᱟᱱᱟ᱾ ᱡᱟᱦᱟᱱᱟᱜ ᱵᱩᱡᱽ ᱢᱟᱲᱟᱝ ᱨᱮ ᱰᱷᱟᱠᱟᱥᱟ ᱠᱟᱛᱮᱫ ᱮ ᱧᱮᱞ ᱮᱨᱟ ᱦᱚᱯᱚᱱ ᱮᱨᱟ ᱠᱤᱱᱟᱜ ᱢᱟᱭᱟᱝ ᱜᱟᱵᱟᱣ ᱞᱟᱛᱣᱟᱜ ᱦᱚᱲᱢᱚ᱾ ᱚᱠᱚᱭ ᱪᱚᱝ ᱟᱫᱷᱟ ᱟᱫᱷᱟ ᱠᱚ ᱫᱟᱯᱟᱞ ᱟᱠᱟᱫᱟ᱾ ᱚᱲᱟᱜ ᱛᱟᱭ ᱞᱚ ᱢᱟᱹᱲᱩᱨ ᱟᱠᱟᱱᱟ᱾ ᱪᱤᱠᱟᱹᱛᱮ? ᱪᱮᱫᱟᱜ? ᱚᱠᱚᱭ? ᱟᱭᱢᱟ ᱠᱩᱠᱞᱤ ᱛᱮ ᱛᱩᱠᱩᱱ ᱛᱩᱸᱵᱩᱫ ᱮᱱᱟᱭ ᱥᱟᱞᱠᱩ᱾ ᱟᱛᱳ ᱨᱮ ᱟᱭᱳ ᱵᱟᱵᱟ ᱦᱚᱲ ᱠᱚ ᱜᱚᱡ ᱞᱮᱱᱠᱷᱟᱱ ᱟᱛᱳ ᱦᱚᱲ ᱜᱤᱫᱽᱨᱟᱹ ᱠᱚᱠᱚ ᱢᱮᱛᱟ ᱠᱚᱣᱟ, "ᱟᱞᱚᱢ ᱵᱷᱟᱹᱵᱤᱛᱚᱜᱼᱟ, ᱟᱞᱮ ᱢᱮᱱᱟᱜ ᱞᱮᱭᱟ ᱟᱢᱨᱮᱱ ᱟᱭᱳ ᱵᱟᱵᱟ ᱞᱮᱠᱟ᱾" ᱢᱮᱱᱠᱷᱟᱱ ᱱᱤᱛᱚᱜ ᱥᱟᱞᱠᱩ ᱚᱠᱚᱭ ᱦᱚᱸ ᱵᱟᱝ ᱠᱚ ᱢᱮᱛᱟᱭ ᱠᱟᱱᱟ, "ᱟᱞᱚᱢ ᱵᱷᱟᱹᱵᱤᱛᱚᱜᱼᱟ, ᱟᱞᱮ ᱢᱮᱱᱟᱜ ᱞᱮᱭᱟ ᱟᱢᱨᱮᱱ ᱮᱨᱟ ᱩᱨᱩ ᱞᱮᱠᱟ᱾" ᱠᱷᱟᱱ ᱥᱟᱞᱠᱩ ᱱᱤᱡᱷᱩᱢ ᱫᱩᱠᱷᱟᱹᱞᱤ᱾ ᱦᱩᱠᱠᱟ ᱦᱩᱣᱟ! ᱫᱷᱚᱯ ᱥᱟᱰᱮ ᱥᱟᱶᱛᱤᱧ ᱠᱚᱭᱚᱜ ᱟᱹᱪᱩᱨ᱾ ᱤᱧ ᱛᱟᱭᱚᱢ ᱨᱮ ᱢᱤᱫ ᱠᱮᱪᱟᱜ ᱤᱴᱟᱹ ᱧᱩᱨ ᱮᱱᱟ᱾ ᱜᱟᱲᱯᱩᱡ ᱠᱟᱛᱮ ᱟᱹᱴᱩᱢᱟᱹᱴᱩᱧ ᱥᱟᱦᱟᱭᱮᱱᱟ᱾ ᱵᱷᱟᱵᱽ ᱨᱤᱧ ᱯᱟᱲᱟᱣᱮᱱᱟ᱾ ᱤᱧ ᱯᱮᱞᱠᱟ ᱛᱩᱭᱩ ᱥᱟᱱᱛᱟᱲᱟᱜ ᱴᱳᱦᱟᱜ ᱴᱮᱨᱟᱝ ᱥᱟᱨ ᱫᱷᱤᱨᱤ ᱪᱟᱯᱟᱫ ᱵᱚᱛᱚᱨ ᱛᱮ ᱵᱤᱨ ᱫᱤᱥᱚᱢ ᱵᱟᱹᱜᱤ ᱠᱟᱛᱮ ᱠᱳᱞᱠᱟᱛᱟ ᱴᱚᱴᱷᱟ ᱨᱮᱱᱟᱜ ᱠᱟᱭᱨᱟ ᱵᱟᱜᱟᱱ, ᱩᱞ ᱵᱟᱜᱟᱱ, ᱜᱷᱟᱥ ᱞᱟᱴᱟ, ᱥᱟᱹᱨᱩ ᱜᱟᱡᱟᱲ ᱮᱢᱟᱱ ᱠᱚᱨᱮ ᱴᱷᱟᱶ ᱤᱧ ᱦᱟᱢᱮᱴ ᱟᱠᱟᱫᱟ᱾ ᱢᱮᱱᱠᱷᱟᱱ ᱱᱚᱰᱮ ᱤᱴᱟᱹ ᱯᱚᱨᱚᱠ ᱜᱮ ᱞᱟᱜᱟᱣ ᱤᱧᱟ᱾ ᱚᱠᱚᱭ ᱠᱟᱱᱟᱭ ᱵᱟᱪᱷᱟ? ᱢᱤᱫ ᱡᱟᱸᱜᱟ ᱵᱟᱨ ᱡᱟᱸᱜᱟᱧ ᱞᱟᱦᱟᱭᱮᱱᱟ᱾ ᱥᱤᱸᱜᱟᱹᱲ ᱱᱤᱠᱳ ᱯᱟᱨᱠ᱾ ᱱᱟᱱᱟ ᱦᱩᱱᱟᱹᱨ ᱵᱤᱡᱽᱞᱤ ᱵᱟᱹᱛᱤ ᱛᱮ ᱢᱟᱨᱥᱟᱞ ᱛᱳᱦᱮᱞ ᱟᱠᱟᱱᱟ᱾ ᱦᱩᱫᱟᱹ ᱦᱩᱫᱟᱹ ᱦᱚᱲ, ᱪᱚᱠᱨᱚᱵᱮᱞ, ᱥᱟᱭᱠᱞᱳᱱ, ᱵᱳᱴ, ᱪᱷᱚᱭᱞᱟᱝ ᱯᱟᱭᱨᱟᱜ ᱜᱷᱩᱨᱱᱤ, ᱯᱟᱴᱮᱫ ᱥᱤᱲᱤ, ᱡᱟᱫᱩ ᱟᱨᱥᱤ, ᱵᱷᱩᱛ ᱚᱲᱟᱜ ᱮᱢᱟᱱ ᱠᱚ ᱴᱟᱯᱟᱣ ᱟᱠᱟᱫᱟ᱾ ᱢᱮᱱᱠᱷᱟᱱ ᱤᱴᱟᱹ ᱫᱚ ᱚᱠᱚᱭ? ᱱᱚᱞᱵᱚᱱ ᱫᱷᱟᱨᱮᱱᱟᱜ ᱮᱴᱮᱫ ᱡᱟᱯᱟᱜ ᱠᱷᱚᱱᱤᱧ ᱠᱚᱭᱚᱜ ᱠᱮᱫᱟ᱾ ᱥᱟᱢᱟᱝ ᱮᱴᱮᱫ ᱡᱟᱯᱟᱜ ᱨᱮᱜᱮ ᱢᱤᱫ ᱠᱚᱲᱟ ᱟᱨ ᱢᱤᱫ ᱠᱩᱲᱤ᱾ ᱪᱮᱫ ᱮᱢᱚᱱ ᱠᱤᱱ ᱠᱷᱟᱹᱴᱩᱣᱟᱹ ᱟᱠᱟᱫ ᱞᱮᱠᱟ ᱢᱮᱫᱦᱟ ᱨᱮ ᱥᱟᱨᱥᱟᱣ ᱩᱫᱽᱜᱟᱹᱨ ᱫᱟᱜ, ᱦᱚᱲᱢᱚ ᱛᱤ ᱡᱟᱸᱜᱟ ᱨᱮ ᱞᱟᱸᱜᱟ ᱟᱛᱟᱥ᱾ ᱵᱟᱱᱫᱷᱩᱠ ᱠᱩᱱᱫᱟᱹ ᱠᱤᱱ ᱞᱟᱛᱣᱟᱜ ᱟᱠᱟᱱᱟ ᱟᱹᱲᱤᱥ ᱜᱮ᱾ ᱢᱮᱱᱠᱷᱟᱱ ᱪᱮᱫᱟᱜ?" ᱪᱩᱯᱤ ᱜᱟᱲᱠᱩᱡ ᱠᱟᱛᱮᱧ ᱫᱩᱲᱩᱵ ᱛᱷᱤᱨ ᱮᱱᱟ᱾ ᱠᱷᱟᱱᱮᱠ ᱛᱟᱭᱚᱢᱤᱧ ᱧᱮᱞ ᱠᱚᱲᱟᱭ ᱵᱮᱨᱮᱫ ᱮᱱᱛᱮ ᱞᱟᱡᱟᱣ ᱫᱟᱯᱟᱞ ᱠᱟᱛᱮ ᱦᱚᱦᱚ ᱠᱮᱫᱟᱭ, "ᱦᱮᱢᱵᱨᱚᱢ, ᱩᱴᱷᱳ!" ᱦᱟᱦᱟᱲᱟᱜ ᱮᱱᱟᱹᱧ, ᱦᱮᱢᱵᱨᱚᱢ ᱢᱟᱱᱮ ᱥᱟᱱᱛᱟᱲ ᱠᱩᱲᱤ? ᱠᱷᱟᱱᱮᱠ ᱛᱟᱭᱚᱢ ᱠᱩᱲᱤᱭ ᱢᱮᱱ ᱠᱮᱫᱟ, "ᱯᱞᱤᱡ ᱫᱮᱵᱟᱥᱤᱥ, ᱦᱮᱢᱵᱨᱚᱢ ᱱᱟ!" ᱫᱮᱵᱟᱥᱤᱥ ᱮ ᱢᱮᱱ ᱠᱮᱫᱟ, "ᱳ ᱢᱟᱭ ᱜᱚᱰ, ᱰᱟᱨᱞᱤᱝ ᱢᱤᱱᱚᱛᱤ!" ᱢᱮᱱ ᱠᱟᱛᱮ ᱡᱚᱦᱟᱨᱟᱭ ᱡᱷᱟᱱᱴᱤ ᱦᱟᱱᱟ ᱥᱟᱨᱮ ᱤᱧ ᱜᱤᱧ ᱞᱟᱡᱟᱣ ᱮᱱᱟ᱾ ᱩᱱᱠᱤᱱ ᱫᱚ ᱦᱚᱲ ᱢᱮᱱᱟᱜ ᱠᱚ ᱨᱮᱦᱚᱸ ᱵᱟᱝ, ᱵᱤᱨ ᱫᱤᱥᱚᱢ ᱥᱟᱱᱛᱟᱲ ᱠᱚᱧ ᱩᱭᱦᱟᱹᱨ ᱟᱹᱪᱩᱨ ᱠᱮᱫ ᱠᱚᱣᱟ᱾ ᱤᱱᱟᱹ ᱛᱟᱭᱚᱢ ᱴᱮᱨᱟ ᱠᱟᱹᱦᱩ ᱨᱤᱯᱳᱨᱴᱟᱨ ᱴᱷᱮᱱ ᱠᱷᱚᱵᱚᱨᱤᱧ ᱵᱷᱮᱡᱟ ᱠᱮᱫᱟ, ᱱᱚᱣᱟ ᱚᱯᱟᱨᱮᱥᱚᱱ ᱨᱤᱯᱳᱨᱴ ᱤᱢᱤᱰᱤᱭᱮᱴ ᱞᱟᱹᱠᱛᱤᱜ ᱠᱟᱱᱟ, ᱵᱟᱝᱠᱷᱟᱱ᱾ ᱟᱸᱜᱟ ᱢᱟᱨᱥᱟᱞ ᱥᱟᱶᱛᱮ ᱴᱮᱨᱟ ᱠᱟᱹᱦᱩ ᱚᱯᱟᱨᱮᱥᱚᱱ ᱨᱤᱯᱳᱨᱴ ᱮ ᱮᱢ ᱮᱫᱟ ᱡᱮ ᱢᱤᱥ ᱢᱤᱱᱚᱛᱤ ᱦᱮᱢᱵᱨᱚᱢ ᱟᱯᱟᱛ ᱫᱚ ᱚᱯᱷᱤᱥᱟᱨ ᱠᱟᱱ ᱠᱷᱟᱹᱛᱤᱨ ᱟᱛᱳ ᱫᱤᱥᱚᱢ ᱠᱷᱚᱱ ᱮᱨᱟ ᱩᱨᱩ ᱦᱚᱲ ᱞᱮᱠᱟᱭ ᱦᱚᱲ ᱠᱚᱣᱟ ᱢᱚᱱᱮ ᱠᱟᱛᱮ ᱜᱩᱲᱤᱭᱟᱦᱟᱴ ᱨᱮ ᱜᱤᱨᱟᱹᱵᱟᱥ ᱦᱚᱪᱚ ᱟᱠᱟᱫ ᱠᱚᱣᱟ᱾ ᱚᱱᱟᱛᱮ ᱢᱤᱱᱚᱛᱤ ᱱᱤᱛ ᱦᱚᱲ ᱥᱤᱞᱮᱵᱟᱥ ᱠᱚᱭᱚᱜ ᱯᱟᱨᱚᱢ ᱠᱟᱛᱮ ᱫᱤᱠᱩ ᱥᱤᱞᱮᱵᱟᱥ ᱨᱮ ᱵᱚᱞᱚ ᱜᱚᱫ ᱟᱠᱟᱱᱟ᱾ ᱜᱷᱟᱸᱡᱽᱞᱚᱝ ᱵᱷᱩᱞᱤ ᱞᱮᱠᱟ ᱧᱮᱞᱚᱜ ᱨᱮᱦᱚᱸ ᱢᱚᱰᱟᱨᱱ ᱳᱭᱮᱥᱴᱟᱨᱱ ᱯᱷᱮᱥᱚᱱ ᱠᱩᱲᱤ᱾ ᱯᱷᱮᱥᱚᱱ ᱴᱮᱠᱱᱳᱞᱚᱡᱤ ᱨᱮᱱᱟᱜ ᱳᱣᱟᱨᱠᱤᱝ ᱴᱟᱭᱤᱢ ᱵᱟᱹᱲᱛᱤ ᱠᱷᱟᱹᱛᱤᱨ ᱫᱮᱵᱟᱥᱤᱥ ᱥᱟᱦᱟ ᱥᱟᱶ ᱵᱟᱹᱲᱛᱤ ᱴᱟᱭᱤᱢ ᱮ ᱯᱟᱥᱟ ᱯᱟᱨᱠ, ᱡᱷᱤᱞ ᱵᱷᱤᱠᱴᱳᱨᱤᱭᱟ, ᱵᱚᱴᱟᱱᱤᱠᱮᱞ ᱜᱟᱨᱰᱮᱱ ᱵᱟᱝᱠᱷᱟᱱ ᱞᱚᱡᱽ ᱨᱮ᱾ ᱱᱚᱝᱠᱟ ᱟᱨᱦᱚᱸ ᱢᱮᱱᱟᱜ ᱠᱚᱣᱟ ᱥᱳᱫᱽᱯᱩᱨ ᱚᱧᱡᱚᱞᱤ ᱥᱚᱨᱮᱱ, ᱵᱟᱨᱟᱠᱯᱩᱨ ᱵᱚᱵᱤᱛᱟ ᱠᱤᱥᱠᱩ, ᱥᱤᱭᱟᱞᱫᱟ ᱥᱤᱵᱟᱱᱤ ᱴᱩᱰᱩ, ᱥᱚᱞᱴᱞᱮᱠ ᱥᱩᱨᱢᱤᱞᱟ ᱦᱟᱸᱥᱫᱟ, ᱫᱚᱢᱫᱚᱢ ᱰᱩᱢᱠᱤ ᱢᱳᱱᱟᱞᱤᱥᱟ ᱢᱟᱱᱰᱤ, ᱥᱟᱸᱛᱨᱟᱜᱟᱪᱷᱤ ᱯᱟᱨᱩᱞ ᱦᱟᱸᱥᱫᱟ ᱮᱢᱟᱱ ᱠᱚ᱾ ᱱᱩᱠᱩ ᱡᱷᱚᱛᱚ ᱢᱤᱱᱚᱛᱤ ᱦᱮᱢᱵᱨᱚᱢᱟᱜ ᱴᱤᱢ ᱨᱮ ᱡᱚᱭᱮᱱ ᱠᱟᱛᱮ ᱠᱷᱮᱨᱣᱟᱞ ᱥᱟᱶᱛᱟ ᱨᱮ ᱦᱟᱭᱵᱨᱤᱰ ᱫᱩᱞᱟᱹᱲ ᱯᱟᱥᱱᱟᱣ ᱞᱟᱹᱜᱤᱫ ᱡᱤᱣᱤ ᱠᱚ ᱟᱞᱟᱭ ᱟᱠᱟᱫᱟ᱾ ᱮᱢᱚᱱ ᱪᱮᱫ ᱤᱱᱴᱟᱨᱱᱮᱴ ᱛᱟᱞᱟᱛᱮ ᱚᱱᱟ ᱦᱟᱭᱵᱨᱤᱰ ᱫᱩᱞᱟᱹᱲ ᱵᱤᱥᱥᱟᱭᱚᱱ ᱞᱟᱹᱜᱤᱫ ᱡᱷᱟᱲᱠᱷᱚᱸᱰ ᱠᱩᱲᱤ ᱰᱚᱠᱴᱚᱨ ᱥᱩᱠᱷᱤ ᱢᱩᱨᱢᱩ ᱟᱱᱫᱟᱢᱟᱱ ᱨᱮᱭᱟᱜ ᱡᱤᱨᱤᱝᱡᱤᱴᱤ ᱨᱮ ᱫᱩᱞᱟᱹᱲ ᱴᱟᱣᱟᱨ ᱮ ᱵᱤᱫ ᱟᱠᱟᱫᱟ, ᱡᱚᱥ ᱫᱚ ᱱᱚᱣᱟ ᱠᱟᱱᱟ ᱡᱮ ᱠᱷᱮᱨᱣᱟᱞ ᱥᱟᱶᱛᱟ ᱨᱮ ᱡᱤᱣᱤ ᱥᱚᱨᱮᱥ ᱦᱟᱭᱵᱨᱤᱰ ᱫᱩᱞᱟᱹᱲ ᱯᱟᱥᱱᱟᱣ ᱞᱟᱹᱜᱤᱫ ᱠᱚᱢ ᱫᱟᱢ ᱛᱮ ᱰᱮᱸᱜᱟ ᱥᱟᱡᱽ ᱛᱮ ᱥᱟᱶᱛᱟ ᱥᱟᱡᱟᱣ ᱞᱟᱹᱜᱤᱫ ᱢᱟᱹᱡᱷᱤ ᱯᱟᱨᱜᱟᱱᱟ ᱠᱚᱣᱟᱜ ᱞᱩᱸᱰᱩ ᱢᱮᱫ ᱦᱩᱲᱩᱝ ᱛᱮᱨᱟᱭ ᱞᱟᱹᱜᱤᱫ ᱡᱤᱜᱤᱨ ᱡᱤᱴᱤ ᱠᱚ ᱫᱷᱩᱨᱟᱹᱣ ᱟᱠᱟᱱᱟ ᱯᱮᱲᱟ ᱢᱟᱹᱭ ᱫᱤᱫᱤ ᱛᱟᱠᱚ᱾ ᱡᱚᱦᱟᱨ ᱜᱚᱸᱥᱟᱭ᱾ ᱩᱱᱠᱩᱣᱟᱜ ᱱᱮᱴᱣᱟᱨᱠ ᱵᱟᱹᱲᱛᱤ ᱠᱚᱜ ᱢᱟ ᱵᱟᱲᱮ᱾ ᱦᱚᱲ ᱠᱩᱲᱤ ᱫᱤᱠᱩ ᱠᱚᱲᱟ ᱫᱩᱞᱟᱹᱲ ᱥᱟᱨ ᱠᱚᱜ ᱥᱟᱹᱜᱩᱱ ᱠᱚᱜ ᱢᱟ᱾ ᱵᱚᱸᱜᱟ ᱥᱳᱲᱮ ᱫᱩᱞᱟᱹᱲ ᱜᱟᱵᱮ ᱮᱴᱟᱜ ᱠᱷᱚᱱ ᱫᱚ ᱥᱤᱵᱤᱞ ᱜᱮᱭᱟ᱾ ᱟᱪᱪᱷᱟ ᱴᱮᱨᱟ ᱠᱟᱹᱦᱩ, ᱟᱨᱦᱚᱸ ᱡᱟᱦᱟᱱᱟᱜ ᱨᱤᱯᱳᱨᱴ ᱢᱮᱱᱟᱜᱼᱟ? ᱴᱮᱨᱟ ᱠᱟᱹᱦᱩ ᱢᱩ ᱜᱟᱫᱩᱨ ᱠᱟᱛᱮ ᱢᱮᱱ ᱠᱮᱫᱟᱭ, ᱦᱮᱸ ᱜᱚᱢᱠᱮ, ᱢᱮᱱᱟᱜᱼᱟ᱾ ᱚᱱᱟ ᱫᱚ ᱦᱩᱭᱩᱜ ᱠᱟᱱᱟ ᱢᱮᱫᱽᱱᱤᱯᱩᱨ ᱡᱮᱞᱟ ᱱᱮᱯᱟᱞᱤ ᱯᱟᱲᱟ ᱢᱟᱹᱭ ᱚᱱᱤᱢᱟ ᱥᱚᱨᱮᱱᱟᱜ᱾ ᱵᱤᱫᱽᱫᱟᱥᱟᱜᱚᱨ ᱤᱭᱩᱱᱤᱵᱷᱟᱨᱥᱤᱴᱤ ᱨᱮ ᱢᱟᱥᱴᱟᱨ ᱰᱤᱜᱽᱨᱤ ᱯᱟᱲᱦᱟᱜ ᱠᱩᱲᱤ ᱞᱟᱹᱭ ᱦᱚᱪᱚᱭᱮᱫᱟᱭ, ᱡᱤᱭᱚᱱ ᱨᱮ ᱢᱤᱫᱴᱟᱝ ᱯᱮᱞᱠᱟ ᱥᱟᱱᱛᱟᱲ ᱠᱚᱲᱟ ᱢᱟ ᱢᱚᱞᱚᱝ ᱨᱮ ᱢᱮᱱᱟᱭ ᱜᱮ᱾ ᱚᱱᱟ ᱢᱟᱲᱟᱝ ᱢᱤᱫ ᱵᱟᱨ ᱫᱤᱠᱩ ᱠᱚᱲᱟ ᱠᱚᱣᱟᱜ ᱨᱚᱲ ᱞᱟᱸᱫᱟ, ᱫᱩᱞᱟᱹᱲ ᱫᱩᱯᱞᱟᱹᱲ ᱛᱤᱱᱟᱹᱜ ᱥᱤᱵᱤᱞᱟ, ᱚᱱᱟ ᱯᱚᱨᱚᱠ ᱞᱮᱠ ᱠᱟᱱᱟ᱾ ᱵᱟᱝᱠᱷᱟᱱ ᱡᱤᱭᱚᱱ ᱛᱚᱨᱟᱣ ᱨᱮ ᱰᱤᱜᱽᱨᱤ ᱞᱮᱠᱷᱟ ᱠᱚᱢ ᱜᱮ ᱛᱟᱦᱮᱱᱟ᱾ ᱵᱤᱧ ᱜᱮᱨ ᱛᱤᱱᱟᱹᱜ ᱡᱚᱞᱚᱱᱟ, ᱵᱟᱢ ᱜᱮᱨ ᱦᱚᱪᱚ ᱞᱮᱱᱠᱷᱟᱱ ᱪᱤᱠᱟᱹᱢ ᱵᱩᱡᱷᱟᱹᱣ ᱛᱮ ᱦᱚᱲᱮᱢ ᱵᱩᱡᱷᱟᱹᱣ ᱠᱚᱣᱟ? ᱚᱱᱟᱛᱮ ᱢᱟᱹᱭ ᱚᱱᱤᱢᱟ ᱵᱟᱨ ᱫᱚᱞ ᱫᱤᱠᱩ ᱠᱚᱲᱟ ᱛᱟᱞᱟᱨᱮ ᱢᱟᱭᱟᱝ ᱡᱚᱨᱚᱜ ᱥᱮᱸᱜᱮᱞ ᱫᱩᱞᱟᱹᱲ ᱦᱮᱯᱨᱟᱣᱮ ᱫᱚᱦᱚ ᱞᱮᱫᱟ ᱦᱚᱲ ᱠᱚᱲᱟ ᱧᱮᱧᱮᱞᱤᱭᱟᱹ᱾ ᱤᱧ ᱥᱟᱞᱟ ᱯᱮᱞᱠᱟ ᱛᱩᱭᱩ ᱵᱷᱟᱹᱵᱤ ᱨᱤᱧ ᱯᱟᱲᱟᱣ ᱮᱱᱟ᱾ ᱥᱟᱱᱛᱟᱲ ᱴᱚᱴᱷᱟ ᱨᱮ ᱞᱟᱜᱟ ᱵᱚᱛᱚᱨ ᱛᱮ ᱫᱟᱭᱟ ᱜᱮ ᱞᱤᱠᱷᱚᱱ ᱜᱚᱲᱦᱚᱱ ᱵᱤᱨ ᱫᱤᱥᱚᱢ ᱵᱟᱹᱜᱤ ᱠᱟᱛᱮ ᱱᱚᱰᱮᱧ ᱦᱮᱡ ᱟᱠᱟᱱᱟ᱾ ᱢᱮᱱᱠᱷᱟᱱ ᱱᱚᱛᱮᱱ ᱥᱟᱱᱛᱟᱲ ᱦᱚᱸ ᱤᱴᱟᱹ ᱠᱚ ᱪᱟᱯᱟᱫ ᱟᱹᱧ ᱠᱟᱱᱟ᱾ ᱮᱸᱜᱟᱛᱮ ᱢᱟᱭᱟᱝ ᱫᱚ ᱢᱤᱫ ᱜᱮᱛᱟ ᱠᱚᱣᱟ᱾ ᱛᱚᱠᱷᱟᱱ ᱵᱟᱝ, ᱵᱤᱨ ᱫᱤᱥᱚᱢ ᱛᱮ ᱟᱨᱦᱚᱸᱧ ᱨᱩᱣᱟᱹᱲᱟ᱾ ᱚᱸᱰᱮᱱ ᱥᱟᱱᱛᱟᱲ ᱨᱮᱱ ᱪᱩᱭᱞᱩ ᱢᱮᱫ ᱚᱱᱚᱞᱤᱭᱟᱹ ᱠᱚ ᱞᱟᱡ ᱡᱟᱞᱟ ᱱᱟᱢᱟᱞ ᱠᱟᱪᱷᱟᱲ, ᱠᱷᱟᱫᱟᱱ ᱵᱷᱟᱴᱟ, ᱥᱚᱲᱚᱠ ᱫᱟᱞᱟᱱ ᱠᱚᱴᱷᱟ ᱠᱚᱨᱮ ᱠᱟᱹᱢᱤ ᱠᱟᱱ ᱫᱟᱹᱭ ᱢᱟᱹᱭ ᱧᱮᱞᱛᱮ ᱚᱞᱟ ᱠᱚ ᱫᱷᱚᱨᱚᱢ ᱠᱚ ᱞᱤᱞᱥᱟᱹ ᱦᱚᱪᱚᱜ ᱠᱟᱱᱟ, ᱤᱡᱽᱡᱚᱛ ᱠᱚ ᱯᱚᱴᱚᱡ ᱦᱚᱪᱚᱜ ᱠᱟᱱᱟ, ᱥᱟᱶᱛᱟ ᱠᱚ ᱨᱩᱫᱤᱭᱮᱫᱟ, ᱢᱟᱹᱡᱷᱤ ᱯᱟᱨᱜᱟᱱᱟ ᱢᱟᱹᱱ ᱠᱚ ᱞᱚᱴᱚᱡ ᱮᱫᱟ᱾ ᱮᱢᱟᱱ ᱮᱢᱟᱱ᱾ ᱦᱤᱱᱟᱹᱱᱤᱭᱟᱹ ᱟᱵᱲᱤ ᱥᱟᱵᱲᱤ ᱚᱞ ᱵᱚᱨᱠᱮᱛ ᱠᱟᱛᱮ ᱩᱱᱠᱩ ᱫᱟᱹᱭ ᱢᱟᱹᱭ ᱠᱚ ᱢᱚᱞᱚᱝ ᱨᱮ ᱠᱩᱭᱟᱹ ᱠᱚ ᱡᱚᱫ ᱟᱠᱚᱣᱟ᱾ ᱪᱷᱟᱴᱠᱟ ᱨᱮ ᱥᱟᱨᱡᱚᱢ ᱰᱟᱹᱨ ᱠᱚ ᱵᱤᱫ ᱟᱠᱚᱣᱟ᱾ ᱥᱟᱹᱨᱤ ᱱᱟᱥᱮ ᱞᱟᱹᱭᱟᱠᱚ, ᱟᱞᱮ ᱫᱚ ᱥᱟᱹᱨᱤ ᱥᱟᱨᱱᱟ ᱫᱷᱚᱨᱚᱢ ᱨᱮᱱ ᱡᱟᱹᱛᱤᱭᱟᱹᱨᱤ ᱡᱟᱭᱡᱤᱞᱢᱟᱱ ᱟᱹᱫᱤᱢ ᱢᱟᱱᱣᱟ ᱠᱟᱱᱟᱞᱮ᱾ ᱟᱹᱰᱤ ᱡᱤᱭᱟᱹᱲ ᱡᱟᱹᱛ ᱫᱷᱚᱨᱚᱢ ᱥᱟᱶᱛᱟ ᱛᱟᱞᱮ᱾ ᱟᱞᱮ ᱫᱚ ᱡᱚᱛᱚ ᱛᱮᱜᱮ ᱨᱤᱞᱟᱹᱢᱟᱞᱟ᱾ ᱛᱚᱠᱷᱟᱱ ᱩᱱᱠᱩ ᱵᱟᱡᱟᱨ ᱥᱚᱦᱚᱨ ᱨᱮ ᱦᱟᱨᱟ ᱵᱩᱨᱩᱜ ᱠᱟᱱ high profile, modern western fashion, shortcut dress, mobile ᱟᱨ ᱨᱚᱝᱜᱤᱱ ᱪᱚᱥᱢᱟ ᱛᱮ ᱴᱚᱯᱟᱨ ᱢᱮᱫ ᱟᱱ ᱥᱟᱱᱛᱟᱲ, ᱡᱟᱦᱟᱸᱭ ᱫᱚ ᱡᱚᱢ ᱩᱢᱟᱹᱱ, ᱡᱚᱢ ᱛᱷᱚᱨᱚᱵᱚᱠᱚ, ᱜᱩᱨᱤᱡ ᱛᱤᱡᱩ ᱯᱤᱰᱤᱡ ᱦᱚᱲᱢᱚ ᱟᱸᱜᱷᱟᱲᱤᱭᱟᱹ ᱥᱟᱱᱛᱟᱲ, ᱡᱟᱦᱟᱸᱭ ᱫᱚ ᱫᱚᱝ ᱞᱟᱜᱽᱬᱮ ᱵᱟᱦᱟ ᱥᱚᱦᱨᱟᱭ ᱨᱩ ᱮᱱᱮᱡ ᱥᱮᱨᱮᱧ ᱵᱟᱝ ᱠᱚ ᱵᱟᱰᱟᱭᱟ, ᱵᱟᱝ ᱠᱚ ᱵᱟᱰᱟᱭ ᱥᱟᱶᱛᱟ ᱨᱮᱱᱟᱜ ᱨᱤᱛᱤᱱᱤᱛᱤ, ᱞᱟᱠᱪᱟᱨ ᱨᱮᱱᱟᱜ ᱵᱤᱱᱛᱤ ᱵᱟᱠᱷᱮᱬ, ᱠᱩᱫᱩᱢ ᱠᱟᱹᱦᱱᱤ, ᱡᱟᱦᱟᱸᱭ ᱫᱚ ᱮᱴᱟᱜ ᱯᱟᱹᱨᱥᱤ ᱨᱮ ᱦᱟᱨᱟ ᱵᱩᱨᱩ ᱠᱟᱛᱮ ᱟᱯᱱᱟᱨᱟᱜ ᱡᱟᱹᱛ ᱫᱷᱚᱨᱚᱢ ᱤᱡᱽᱡᱚᱛ ᱠᱚ ᱥᱚᱞᱚᱢ ᱞᱚᱴᱚᱢᱟ, ᱩᱱᱠᱩ ᱫᱚ ᱪᱤᱞᱤ ᱵᱤᱫᱩᱣᱟᱹ ᱫᱷᱚᱨᱚᱢ ᱨᱮᱱ? ᱞᱟᱯᱟᱞᱩᱯᱩ ᱦᱟᱲᱟᱢ ᱯᱟᱨᱜᱟᱱᱟ ᱴᱷᱮᱱᱤᱧ ᱵᱟᱲᱟᱭ ᱡᱚᱝᱛᱮ ᱩᱱᱠᱩ ᱪᱩᱭᱞᱩ ᱢᱮᱫ ᱚᱱᱚᱞᱤᱭᱟᱹ ᱠᱚ ᱦᱩᱠᱠᱟᱹ ᱦᱩᱣᱟᱹ ᱟᱲᱟᱝ ᱛᱤᱧ ᱞᱟᱹᱭ ᱟᱠᱚᱣᱟ, ᱵᱟᱯᱫᱷᱚᱱ ᱠᱚ, ᱥᱟᱱᱛᱟᱲ ᱦᱚᱲᱟᱜ ᱫᱚ ᱵᱟᱨᱭᱟ ᱦᱟᱹᱴᱤᱧ, ᱥᱟᱯᱟ ᱦᱚᱲ ᱟᱨ ᱵᱚᱸᱜᱟ ᱦᱚᱲ᱾ ᱫᱟᱹᱭ ᱢᱟᱹᱭ ᱛᱟᱠᱚ ᱦᱚᱸ ᱥᱟᱱᱛᱟᱲ ᱦᱚᱲ, ᱩᱱᱠᱩ ᱫᱷᱩᱥᱟᱹᱣ ᱫᱚ ᱵᱟᱝ, ᱥᱟᱹᱵᱟᱹᱥ ᱠᱚᱯᱮ, ᱪᱮᱫᱟᱜ ᱥᱮ ᱠᱩᱲᱤ ᱨᱮᱜᱮ ᱡᱟᱹᱛᱤ ᱫᱟᱹᱭᱱᱟ, ᱠᱩᱲᱤ ᱨᱮᱜᱮ ᱫᱷᱚᱨᱚᱢ᱾ ᱠᱷᱟᱯ ᱠᱷᱟᱯ, ᱠᱷᱟᱯ ᱠᱷᱟᱯ᱾ ᱨᱮᱞ ᱜᱟᱹᱰᱤ ᱥᱟᱰᱮ ᱛᱤᱧ ᱫᱤᱥᱟᱹ ᱜᱚᱫ ᱠᱮᱫᱟ, ᱟᱹᱰᱤ ᱢᱟᱨᱟᱝ ᱵᱮᱲᱟ ᱜᱚᱫ ᱟᱠᱟᱱᱟ᱾ ᱤᱧ ᱥᱟᱢᱟᱝ ᱢᱤᱫᱴᱟᱝ ᱠᱟᱜᱚᱡᱽ ᱪᱤᱨᱟᱹ ᱜᱤᱰᱤ ᱠᱟᱛᱮ ᱴᱮᱨᱟ ᱠᱟᱹᱦᱩ ᱛᱤᱨᱮ ᱪᱚᱭ ᱩᱰᱟᱹᱣ ᱫᱟᱹᱲ ᱟᱠᱟᱫ ᱫᱤᱥᱟᱹ ᱵᱟᱹᱱᱩᱜ ᱛᱤᱧᱟᱹ᱾ ᱟᱹᱴᱩᱢᱟᱹᱴᱩ ᱠᱟᱜᱚᱡᱽ ᱜᱮᱨ ᱠᱟᱛᱮ ᱥᱟᱹᱨᱩ ᱞᱟᱴᱟ ᱛᱤᱧ ᱵᱚᱞᱚᱭᱮᱱᱟ᱾ ᱞᱟᱲᱟ ᱠᱟᱛᱮᱧ ᱧᱮᱞ, ᱦᱟᱣᱲᱟ ᱵᱚᱨᱫᱷᱚᱢᱟᱱ ᱠᱚᱴ ᱞᱟᱭᱤᱱ ᱨᱮ ᱫᱷᱚᱱᱮᱠᱷᱟᱞᱤ ᱦᱚᱞᱴ ᱥᱴᱮᱥᱚᱱ ᱨᱮ ᱵᱤᱵᱷᱩᱛᱤ ᱮᱠᱥᱯᱨᱮᱥ ᱥᱟᱶ ᱡᱷᱚᱨᱱᱟ ᱥᱚᱨᱮᱱ ᱯᱮᱭᱟ ᱜᱤᱫᱽᱨᱟᱹ ᱴᱷᱮᱢᱟ ᱠᱟᱛᱮ ᱨᱮᱞ ᱜᱟᱹᱰᱤ ᱨᱚᱜ ᱛᱟᱵ ᱠᱮᱫᱟ᱾ ᱦᱩᱰᱤᱧ ᱜᱤᱫᱽᱨᱟᱹ ᱨᱚᱯᱚᱜ ᱛᱮ ᱵᱟᱭ ᱫᱟᱲᱮᱜ ᱞᱮᱱᱛᱮ ᱯᱟᱹᱥᱤᱨ ᱟᱠᱟᱱᱟᱭ᱾ ᱴᱮᱨᱟ ᱠᱟᱹᱦᱩᱧ ᱰᱟᱭᱟᱞ ᱟᱭ ᱠᱟᱱᱟ, ᱴᱟᱣᱟᱨ ᱵᱟᱹᱧ ᱧᱟᱢᱮᱫ ᱛᱟᱭᱟ᱾ ᱛᱷᱚᱲᱟ ᱫᱤᱱ ᱛᱟᱭᱚᱢ ᱵᱤᱨ ᱫᱤᱥᱚᱢ ᱛᱤᱧ ᱨᱩᱣᱟᱹᱲ ᱦᱮᱡ ᱮᱱᱟ᱾ ᱰᱩᱵᱠᱟᱹᱜ ᱨᱮᱱ ᱯᱩᱴᱩᱨ ᱠᱟᱠᱲᱟ ᱧᱮᱞ ᱧᱟᱢ ᱥᱟᱶᱛᱮᱭ ᱦᱚᱦᱚ ᱟᱹᱫᱤᱧᱟ, "ᱯᱮᱞᱠᱟ ᱫᱟᱫᱟ, ᱚᱠᱟᱢ ᱪᱟᱞᱟᱜ ᱠᱟᱱᱟ?" ᱛᱮᱞᱟ ᱟᱫᱮᱭᱟᱹᱧ, "ᱠᱟᱞᱚᱴ ᱥᱮᱸᱫᱽᱨᱟ᱾" ᱢᱮᱛᱟᱫᱤᱧᱟᱭ, "ᱮᱠᱫᱚᱢ ᱟᱞᱚ ᱟᱛᱟᱢᱟ᱾" ᱠᱩᱞᱤ ᱠᱮᱫᱮᱭᱟᱹᱧ, "ᱪᱮᱫᱟᱜ?" ᱞᱟᱹᱭ ᱠᱮᱫᱟᱭ, "ᱱᱚᱣᱟ ᱟᱛᱳ ᱠᱚᱲᱟ ᱟᱹᱰᱤ ᱠᱚ ᱨᱟᱹᱜᱤ ᱠᱟᱱᱟ᱾ ᱵᱷᱳᱴ ᱛᱟᱭᱚᱢ ᱡᱷᱤᱨᱟᱹᱡᱷᱚᱨᱚ ᱛᱟᱯᱟᱢ ᱵᱟᱲᱟ ᱠᱟᱛᱮ ᱠᱚ ᱥᱤᱢᱟᱹ ᱠᱟᱴᱟᱠᱟᱴᱤ ᱠᱟᱱᱟ᱾ ᱟᱠᱚᱣᱟᱜ ᱨᱟᱹᱜᱤ ᱟᱛᱟᱥ ᱟᱵᱚ ᱨᱮ," ᱢᱮᱱ ᱠᱟᱛᱮ ᱦᱟᱱᱛᱮ ᱱᱟᱛᱮ ᱠᱚᱭᱚᱜ ᱠᱮᱫᱟ᱾ ᱠᱩᱞᱤ ᱠᱮᱫᱮᱭᱟᱹᱧ, "ᱛᱚᱵᱮ ᱟᱛᱳ ᱨᱮ ᱴᱟᱢᱟᱠ ᱥᱟᱰᱮ ᱠᱟᱱ ᱫᱚ?" "ᱦᱮᱸ, ᱥᱟᱰᱮ ᱠᱟᱱᱟ᱾ ᱫᱟᱨᱟᱭ ᱠᱟᱱᱟ ᱞᱟᱛᱟᱨ ᱠᱩᱞᱦᱤ ᱴᱟᱹᱭᱥᱤᱨᱟᱹ ᱢᱮᱡᱟᱡᱽ ᱟᱣᱞᱟ ᱠᱚᱲᱟ ᱵᱟᱪᱷᱟᱣ ᱚᱞᱚᱜ ᱠᱩᱲᱤ ᱢᱟᱹᱭ ᱢᱤᱱᱚᱛᱤᱭᱟᱜ ᱵᱟᱯᱞᱟ᱾" ᱦᱟᱦᱟᱲᱟᱜ ᱤᱱᱟᱹᱧ, ᱩᱱᱤᱭᱟᱜ ᱵᱟᱯᱞᱟ? ᱡᱟᱦᱟᱸᱭ ᱫᱚ ᱥᱤᱠᱷᱱᱟᱹᱛ ᱨᱮᱱᱟᱜ ᱥᱩᱱᱤ ᱪᱷᱟᱹᱱᱤ ᱛᱮ ᱢᱮᱫ ᱴᱚᱯᱟᱨ ᱮᱱ ᱛᱟᱭ ᱛᱮ ᱵᱟᱭ ᱩᱨᱩᱢ ᱞᱮᱫ ᱠᱚᱣᱟ ᱟᱭᱳ ᱵᱟᱵᱟ, ᱵᱚᱠᱚ ᱵᱚᱭᱦᱟ, ᱯᱮᱲᱟ ᱯᱟᱹᱲᱦᱟᱹ᱾ ᱵᱷᱟᱹᱭ ᱵᱷᱟᱭᱟᱛ ᱩᱱᱤ ᱢᱤᱱᱚᱛᱤ ᱴᱩᱰᱩᱣᱟᱜ ᱵᱟᱯᱞᱟ? ᱪᱤᱠᱟᱹᱛᱮ? ᱟᱸᱡᱚᱢ ᱢᱮ ᱛᱟᱦᱞᱮ ᱩᱱᱤᱭᱟᱜ ᱡᱤᱭᱚᱱ ᱪᱤᱛᱟᱹᱨ᱾ ᱯᱟᱲᱦᱟᱜ ᱚᱠᱛᱮ ᱚᱲᱟᱜ ᱨᱮ ᱠᱚᱲᱟ ᱜᱟᱛᱮ ᱦᱟᱛ ᱦᱟᱛ ᱠᱷᱟᱛ ᱠᱷᱟᱛ ᱠᱷᱟᱹᱛᱤᱨ ᱢᱟᱨᱟᱝ ᱫᱟᱫᱟ ᱢᱤᱫ ᱵᱟᱨ ᱠᱟᱛᱷᱟᱭ ᱵᱩᱰᱩᱜ ᱵᱟᱠᱷᱮᱲ ᱞᱮᱫ ᱛᱮ ᱦᱩᱰᱤᱧ ᱫᱟᱫᱟᱭ ᱥᱟᱹᱵᱟᱹᱥ ᱞᱮᱫᱮᱭᱟ᱾ ᱪᱮᱫᱟᱜ ᱥᱮ ᱡᱟᱦᱟᱸᱭ ᱜᱮᱭ ᱯᱟᱥ ᱮᱫᱟ ᱛᱚ᱾ ᱵᱟᱥ, ᱮᱸᱜᱟᱛ ᱦᱤᱱᱟᱹᱱᱤᱭᱟᱹ ᱩᱭᱦᱟᱹᱨ ᱛᱮ ᱵᱚᱸᱜᱟ ᱫᱤᱥᱚᱢ ᱛᱮ ᱢᱚᱦᱰᱟᱭᱮᱱᱟᱭ᱾ ᱠᱷᱟᱱ ᱦᱚᱯᱚᱱ ᱢᱟᱹᱭ ᱢᱮᱯ ᱮ ᱡᱩᱛ ᱠᱮᱫᱟ, ᱟᱡ ᱠᱩᱥᱤ ᱢᱟᱨᱟᱝ ᱵᱟᱹᱦᱩ ᱟᱹᱜᱩ ᱠᱚ ᱦᱩᱭᱩᱜᱼᱟ᱾ ᱮᱸᱰᱮᱠᱷᱟᱱ ᱡᱟᱦᱟᱸ ᱛᱤᱥ ᱟᱡ ᱦᱚᱸ ᱚᱱᱟ ᱚᱲᱟᱜ ᱨᱮ ᱠᱟᱛᱷᱟ ᱨᱟᱯᱟᱪᱟᱜ ᱦᱩᱭᱱᱟ᱾ ᱠᱷᱟᱱ ᱦᱚᱯᱚᱱ ᱢᱟᱹᱭ ᱵᱤᱥ ᱮ ᱡᱚᱢ ᱠᱮᱫᱟ᱾ ᱢᱟᱨᱟᱝ ᱫᱟᱫᱟ ᱟᱱᱟᱴ ᱛᱟᱞᱟ ᱠᱷᱚᱱ ᱜᱮᱭ ᱵᱮᱥ ᱨᱩᱣᱟᱹᱲ ᱠᱮᱫᱮᱭᱟ᱾ ᱤᱱᱟᱹ ᱛᱟᱭᱚᱢ ᱩᱱᱤᱭᱟᱜ ᱠᱟᱛᱷᱟ ᱞᱮᱠᱟ ᱛᱮᱜᱮ ᱢᱟᱨᱟᱝ ᱵᱟᱹᱦᱩ ᱠᱚ ᱟᱹᱜᱩ ᱠᱮᱫᱮᱭᱟ᱾ ᱜᱷᱟᱨᱚᱸᱡᱽ ᱨᱮ ᱞᱟᱸᱫᱟ ᱥᱟᱰᱮ ᱞᱮᱱᱟ᱾ ᱛᱷᱚᱲᱟ ᱫᱤᱱ ᱛᱟᱭᱚᱢ ᱦᱚᱯᱚᱱ ᱢᱟᱹᱭᱮ ᱮᱠᱥᱤᱰᱮᱱᱴ ᱮᱱᱟ᱾ ᱰᱟᱠᱛᱟᱨ ᱠᱚ ᱢᱮᱱ ᱠᱮᱫᱟ, ᱚᱜᱽᱱᱟᱥᱚᱭ ᱥᱚᱵᱚᱜ ᱟᱠᱟᱱ ᱛᱟᱭᱟ᱾ ᱠᱷᱟᱱ ᱠᱚᱞᱮ ᱨᱮᱱ ᱜᱤᱫᱽᱨᱟᱹ ᱞᱮᱠᱟ ᱢᱟᱨᱟᱝ ᱵᱟᱹᱦᱩ ᱦᱚᱯᱚᱱ ᱢᱟᱹᱭ ᱦᱚᱵᱚᱨ ᱠᱟᱛᱮ ᱟᱡ ᱩᱯᱨᱩᱢ ᱰᱟᱠᱛᱟᱨ ᱴᱷᱮᱱ ᱨᱟᱜ ᱱᱮᱦᱚᱨ ᱠᱮᱫᱟ᱾ ᱫᱟᱫᱟ ᱠᱤᱱ ᱦᱚᱲᱢᱚ ᱢᱟᱭᱟᱝ ᱨᱚᱰᱚᱡ ᱩᱪᱟᱹᱲ ᱠᱟᱛᱮ ᱵᱚᱸᱜᱟ ᱛᱷᱟᱱ ᱞᱚᱥᱚᱫ ᱟᱨ ᱰᱟᱠᱛᱟᱨ ᱠᱚᱣᱟᱜ ᱡᱟᱸᱜᱟ ᱢᱟᱹᱭᱞᱟᱹ ᱡᱟᱞ ᱥᱟᱯᱷᱟ ᱠᱟᱛᱮ ᱦᱟᱥᱟ ᱡᱟᱭᱜᱟ ᱟᱹᱠᱷᱨᱤᱧ ᱠᱟᱛᱮ 3 ᱪᱟᱸᱫᱚ ᱛᱟᱭᱚᱢ ᱜᱚᱡ ᱢᱟᱹᱭ ᱮ ᱵᱟᱧᱪᱟᱣ ᱮᱱᱟ᱾ ᱱᱤᱛ ᱪᱮᱫ ᱮ ᱪᱤᱠᱟᱹᱭᱟ? ᱩᱭᱦᱟᱹᱨ ᱛᱮ ᱢᱟᱨᱟᱝ ᱫᱟᱫᱟ ᱚᱯᱷᱤᱥᱟᱨ ᱪᱟᱴᱵᱚᱞ ᱢᱟᱹᱞᱤᱥ ᱠᱟᱛᱮ ᱠᱚᱞᱮᱡᱽ ᱨᱮ ᱵᱷᱩᱨᱛᱤ ᱠᱮᱫᱮᱭᱟ᱾ ᱤᱱᱟᱹ ᱛᱟᱭᱚᱢ ᱪᱷᱤᱱᱟᱹᱨ ᱚᱲᱟᱜ ᱠᱷᱚᱱ ᱦᱩᱰᱤᱧ ᱵᱟᱹᱦᱩ ᱠᱚ ᱟᱹᱜᱩ ᱠᱮᱫᱮᱭᱟ᱾ ᱠᱷᱟᱱ ᱞᱟᱸᱫᱟ ᱜᱷᱟᱨᱚᱸᱡᱽ ᱢᱩᱞᱤᱱ ᱮᱱᱟ᱾ ᱪᱮᱫᱟᱜ ᱥᱮ ᱦᱚᱯᱚᱱ ᱢᱟᱹᱭ ᱠᱚᱞᱮᱡᱽ ᱨᱮ ᱯᱟᱲᱦᱟᱣ ᱠᱟᱛᱮ ᱱᱚᱞᱮᱡᱽ ᱵᱟᱹᱲᱛᱤ ᱜᱚᱫ ᱟᱠᱟᱱ ᱛᱟᱭᱟ᱾ ᱚᱱᱟᱛᱮ ᱜᱷᱟᱨᱚᱸᱡᱽ ᱨᱮᱱᱟᱜ ᱪᱟᱵᱤᱠᱟᱹᱴᱷᱤ ᱥᱟᱺᱜᱤᱧ ᱠᱷᱚᱱ ᱦᱟᱱᱛᱮ ᱱᱟᱛᱮ ᱯᱮᱴᱮᱨ ᱛᱮ ᱵᱮᱠᱟᱨ, ᱯᱟᱹᱭᱠᱟᱹᱨ, ᱢᱟᱥᱴᱟᱨ, ᱯᱷᱟᱨᱢᱟᱥᱤᱥᱴ ᱵᱟᱹᱜᱤ ᱠᱟᱛᱮ ᱱᱟᱦᱟᱜ ᱢᱤᱫᱴᱟᱝ ᱜᱟᱛᱮᱭ ᱥᱟᱵ ᱩᱨᱤᱡ ᱟᱠᱟᱫᱮᱭᱟ᱾ ᱩᱱᱤ ᱫᱚ ᱢᱟᱨᱟᱝ ᱵᱟᱹᱦᱩ ᱛᱟᱞᱟᱵᱟ ᱨᱮᱱ ᱢᱟᱨᱟᱝ ᱠᱚᱲᱟ᱾ ᱥᱟᱹᱜᱟᱹᱭ ᱫᱚ ᱥᱟᱸᱜᱟᱛ, ᱥᱟᱹᱨᱤ ᱱᱟᱥᱮ ᱤᱧᱡᱤᱱ ᱟᱠᱟᱱᱟᱭ᱾ ᱚᱱᱟᱨᱮ ᱢᱟᱨᱟᱝ ᱠᱤᱱ ᱞᱟᱡᱟᱣ ᱥᱚᱨᱚᱢ ᱠᱟᱛᱷᱟ ᱵᱩᱰᱩᱜ ᱵᱟᱠᱷᱮᱨ ᱨᱮ ᱦᱚᱯᱚᱱ ᱢᱟᱹᱭ ᱠᱮᱱᱵᱷᱟᱥ ᱠᱮᱫᱟᱭ, "ᱪᱤᱞᱤ 14 ᱯᱩᱨᱩᱥ ᱵᱟᱹᱧ ᱩᱨᱩᱢ ᱵᱤᱱᱟ?" ᱦᱩᱰᱤᱧ ᱫᱟᱫᱟ ᱢᱤᱫ ᱜᱮᱞᱟᱥ ᱯᱟᱹᱣᱨᱟᱹ ᱧᱩ ᱠᱟᱛᱮ ᱢᱮᱱ ᱠᱮᱫᱟᱭ, "ᱥᱟᱹᱵᱟᱹᱥ!" ᱠᱷᱟᱱ ᱜᱷᱟᱨᱚᱸᱡᱽ ᱨᱮ ᱮᱦᱚᱵ ᱮᱱᱟ ᱵᱨᱤᱴᱤᱥ ᱯᱚᱞᱚᱥᱤ᱾ ᱚᱲᱟᱜ ᱨᱮ ᱢᱟᱨᱟᱝ ᱵᱟᱹᱦᱩᱭ ᱧᱩᱢᱮᱱᱟ ᱠᱩᱢᱵᱽᱲᱩ, ᱤᱱᱟᱹ ᱛᱟᱭᱚᱢ ᱪᱷᱤᱱᱟᱹᱨ, ᱤᱱᱟᱹᱜ ᱛᱟᱭᱚᱢ ᱰᱟᱹᱱ᱾ ᱯᱮᱲᱟ ᱯᱟᱹᱲᱦᱟᱹ ᱥᱳᱞᱳ ᱟᱱᱟ ᱚᱠᱟᱴᱟᱜ ᱨᱮᱦᱚᱸ ᱡᱚᱛᱷᱟᱛ ᱯᱨᱚᱢᱟᱱ ᱵᱟᱝ ᱠᱚ ᱧᱟᱢ ᱞᱮᱫᱟ᱾ ᱠᱷᱟᱱ ᱦᱩᱰᱤᱧ ᱠᱤᱱ ᱦᱟᱲᱟᱢ ᱟᱯᱟᱛ ᱠᱮᱪᱟᱜ ᱞᱟᱹᱰᱩ ᱟᱨ ᱯᱩᱣᱟᱹ ᱯᱟᱹᱣᱨᱟᱹ ᱛᱮ ᱵᱩᱞᱟᱹᱣ ᱠᱟᱛᱮ ᱦᱟᱱᱟ ᱱᱟᱣᱟ ᱫᱷᱟᱨ ᱩᱫᱷᱟᱹᱨ ᱦᱟᱞᱟ ᱪᱚᱞᱛᱮ ᱫᱷᱩᱨᱟᱹᱣ ᱮᱱᱟ ᱠᱤᱱ ᱥᱤᱢᱟᱹ ᱥᱟᱲᱮ ᱫᱟᱨᱮ ᱱᱟᱹᱲᱤ, ᱚᱲᱟᱜ ᱨᱮᱱ ᱥᱤᱢ ᱢᱮᱨᱚᱢ ᱰᱟᱝᱨᱤ, ᱦᱩᱲᱩ ᱪᱟᱣᱞᱮ ᱟᱹᱢᱨᱟᱹᱣ᱾ ᱤᱱᱟᱹᱜ ᱛᱮ ᱦᱚᱯᱚᱱ ᱢᱟᱹᱭ MLA ᱢᱚᱱᱛᱨᱤ ᱠᱚ ᱴᱷᱮᱱ ᱧᱤᱫᱟᱹ ᱟᱸᱜᱟ ᱠᱟᱛᱮ ᱢᱤᱫᱴᱟᱝ ᱠᱟᱹᱢᱤ ᱫᱚᱭ ᱦᱟᱢᱮᱴ ᱮᱱᱟ᱾ ᱠᱷᱟᱱ ᱦᱩᱰᱤᱧ ᱠᱚ ᱢᱟᱨᱟᱝ ᱠᱚ ᱴᱷᱮᱱ ᱨᱚᱨᱚᱜ ᱠᱟᱰᱟ ᱞᱮᱠᱟ ᱠᱚᱭᱚᱜ ᱠᱟᱛᱮ ᱪᱩᱲᱩᱜ ᱪᱩᱲᱩᱜ ᱮ ᱛᱟᱲᱟᱢ ᱮᱫᱟ ᱤᱱᱟᱹ ᱛᱟᱭᱚᱢ᱾ ᱢᱮᱱ ᱠᱟᱛᱮ ᱯᱩᱴᱩᱨ ᱠᱟᱠᱲᱟ ᱢᱚᱪᱟ ᱨᱮᱱᱟᱜ ᱯᱷᱚᱛᱚ ᱡᱚᱫ ᱮ ᱫᱷᱩᱨᱟᱹᱣ ᱮᱱᱟ᱾ ᱤᱧ ᱦᱚᱧ ᱢᱮᱱ ᱠᱮᱫᱟ, ᱦᱟᱯᱮᱭᱟ ᱛᱟᱦᱞᱮ, ᱦᱟᱱᱟ ᱯᱟᱲᱟ ᱠᱷᱚᱱ ᱢᱤᱫᱴᱟᱝ ᱠᱟᱞᱚᱴ ᱛᱟᱱᱟᱜ ᱤᱧ ᱥᱮᱸᱫᱽᱨᱟ ᱟᱹᱜᱩ ᱞᱮᱜᱮ᱾ ᱠᱟᱠᱲᱟᱭ ᱢᱤᱛᱟᱹᱧ ᱠᱟᱱᱟ, ᱵᱟᱢ ᱧᱟᱢ ᱠᱚᱣᱟ ᱯᱮᱞᱠᱟ ᱫᱟᱫᱟ᱾ ᱪᱮᱫᱟᱜ? ᱟᱢ ᱫᱚ ᱵᱟᱢ ᱵᱟᱰᱟᱭᱟ, ᱩᱱᱠᱩ ᱠᱤᱥᱟᱹᱲ ᱠᱚᱨᱮᱱ ᱢᱟᱨᱟᱝ ᱠᱚᱲᱟ ᱰᱟᱠᱛᱟᱨ S Murmu ᱵᱟᱝᱜᱟᱞ ᱵᱟᱹᱦᱩᱭ ᱟᱹᱜᱩ ᱟᱠᱟᱫᱮ ᱦᱤᱞᱳᱜ ᱠᱷᱚᱱ ᱫᱤᱱᱟᱹᱢ ᱥᱤᱢ ᱛᱟᱣᱟᱜ ᱛᱟᱣᱟᱜ ᱛᱮᱠᱚ ᱟᱹᱛᱤ ᱪᱟᱵᱟ ᱟᱠᱟᱫ ᱠᱚᱣᱟ᱾ ᱟᱸᱡᱚᱢ ᱥᱟᱶᱛᱮ ᱦᱟᱹᱱᱤ ᱦᱚᱲ ᱛᱮᱱ ᱢᱟᱛᱟᱞᱟᱜ ᱠᱟᱛᱷᱟᱧ ᱫᱤᱥᱟᱹ ᱜᱚᱫ ᱠᱮᱫᱟ᱾ ᱮᱸᱜᱟᱛᱮ ᱱᱤᱭᱟᱹ ᱡᱩᱜᱽ ᱨᱮᱱ ᱚᱞᱚᱜ ᱥᱤᱠᱷᱱᱟᱹᱛ ᱠᱚᱲᱟ ᱠᱩᱲᱤ ᱜᱮᱠᱚ ᱦᱩᱭ ᱟᱠᱟᱱᱟ ᱵᱮᱨᱚᱴᱤᱭᱟᱹ᱾ ᱵᱷᱟᱹᱵᱤ ᱨᱤᱧ ᱯᱟᱲᱟᱣ ᱮᱱᱟ᱾ ᱪᱮᱫ ᱤᱧ ᱪᱤᱠᱟᱹᱭᱟ? ᱠᱷᱟᱱᱮᱠ ᱛᱟᱭᱚᱢ ᱰᱩᱵᱠᱟᱹᱜ ᱥᱮᱫ ᱨᱮ ᱦᱤᱴᱤ ᱦᱤᱴᱤ ᱞᱟᱸᱫᱟᱧ ᱟᱸᱡᱚᱢ ᱠᱮᱫᱟ᱾ ᱢᱚᱪᱟ ᱢᱮᱞᱚᱴ ᱠᱟᱛᱮᱧ ᱢᱚᱱᱮᱭᱟᱱᱟ, ᱠᱟᱞᱚᱴ ᱵᱟᱝᱠᱷᱟᱱ ᱪᱮᱨᱪᱟ ᱥᱟᱺᱰᱤ᱾ ᱵᱟᱹᱭ ᱵᱟᱹᱭ ᱛᱤᱧ ᱞᱟᱦᱟ ᱪᱟᱞᱟᱣ ᱮᱱᱟ᱾ ᱧᱮᱞᱮ ᱠᱟᱹᱱᱟᱹᱧ ᱢᱤᱫᱴᱟᱝ ᱠᱩᱲᱤ᱾ ᱵᱩᱱᱩᱢ ᱩᱫ ᱮ ᱥᱩᱨ ᱟᱠᱟᱱ ᱛᱮ ᱱᱤᱨᱡᱟᱞᱟ ᱢᱩᱨᱩᱫ ᱥᱟᱠᱟᱢ ᱮ ᱯᱟᱹᱴᱤᱭᱮᱫᱟ᱾ ᱢᱚᱱᱮ ᱛᱤᱧ ᱢᱮᱱ ᱡᱚᱝ ᱠᱟᱱᱟ, ᱵᱟᱹᱭ ᱵᱟᱹᱭ ᱛᱮ ᱥᱮᱱ ᱠᱟᱛᱮ ᱡᱟᱦᱟᱱᱟᱜ ᱤᱧ ᱢᱮᱛᱟᱭᱟ᱾ ᱢᱤᱫ ᱡᱟᱸᱜᱟ ᱵᱟᱨ ᱡᱟᱸᱜᱟ ᱟᱡ ᱥᱩᱨ ᱥᱮᱱ ᱥᱟᱶᱛᱤᱧ ᱧᱮᱞᱮ ᱢᱤᱫᱴᱟᱝ ᱵᱩᱰᱷᱤ ᱮᱨᱟ ᱵᱩᱪᱟᱹ ᱠᱟᱹᱴᱟᱹᱨᱤ ᱦᱟᱵᱟᱜ ᱠᱟᱛᱮ ᱤᱧ ᱥᱮᱫ ᱜᱮ ᱦᱤᱡᱩᱜ ᱠᱟᱱᱟ᱾ ᱢᱟᱨᱤᱧ ᱫᱟᱹᱲ, ᱫᱟᱹᱲ ᱟᱹᱜᱩ ᱠᱤᱫᱟᱹᱧ ᱤᱧᱟᱜ ᱰᱷᱚᱸᱰᱚᱨ᱾ ᱴᱚᱠᱞᱮ, ᱴᱚᱠᱞᱮ ᱠᱟᱛᱮ ᱤᱧ ᱵᱟᱹᱦᱩᱧ ᱦᱚᱦᱚᱣᱟᱭ ᱠᱟᱱᱟ᱾ ᱵᱟᱭ ᱜᱚᱝᱤᱧ ᱠᱟᱱᱟ᱾ ᱢᱚᱱᱮᱭᱟᱱᱟᱹᱧ ᱤᱭᱟᱹᱨᱠᱤᱧ ᱠᱟᱱᱟᱭ᱾ ᱨᱟᱹᱜᱤ ᱧᱚᱜ ᱤᱧ ᱦᱚᱦᱚ ᱠᱮᱫᱟ, "ᱴᱚᱠᱞᱮ!" ᱠᱷᱟᱱᱮᱠ ᱛᱟᱭᱚᱢ ᱢᱤᱫᱴᱟᱝ ᱛᱩᱭᱩ ᱦᱚᱯᱚᱱ ᱦᱮᱡ ᱠᱟᱛᱮ ᱢᱤᱛᱟᱹᱧ ᱠᱟᱱᱟ, "ᱦᱚᱯᱚᱱ ᱵᱟ, ᱤᱧ ᱦᱚᱯᱚᱱ ᱟᱭᱳ ᱫᱚ ᱦᱟᱲᱟᱢ ᱦᱟᱰᱜᱟᱨ ᱥᱟᱶ ᱮ ᱫᱟᱹᱲ ᱟᱠᱟᱫᱟ᱾" ᱜᱤᱫᱽᱨᱟᱹ ᱴᱷᱟᱭ ᱢᱮᱱᱛᱮ ᱛᱷᱟᱯᱟ ᱠᱟᱛᱮ ᱢᱮᱛᱟᱫᱤᱭᱟᱹᱧ, "ᱪᱮᱫ ᱮᱢ ᱞᱟᱹᱭ ᱠᱮᱫᱟ?" ᱟᱨᱦᱚᱸ ᱢᱤᱫ ᱦᱚᱲ ᱦᱮᱡ ᱠᱟᱛᱮ ᱮ ᱞᱟᱹᱭ ᱠᱮᱫᱟ, ᱟᱸᱜᱟ ᱟᱹᱣᱨᱤ ᱨᱮ ᱧᱤᱨ ᱢᱟᱱᱮ ᱟᱸᱜᱤᱨ ᱟᱠᱟᱱᱟᱭ᱾ ᱦᱟᱭ ᱡᱤᱭᱚᱱ, ᱛᱟᱨᱟᱥᱤᱧ ᱩᱢᱮᱨ ᱨᱮ ᱚᱠᱚᱭ ᱫᱩᱧ ᱢᱚᱱᱮ ᱛᱤᱧ ᱱᱤᱛ ᱱᱤᱡᱷᱩᱢ ᱫᱩᱠᱷᱟᱹᱞᱤ᱾ ᱟᱸᱡᱚᱢᱮᱫ ᱛᱟᱦᱮᱸ ᱟᱯᱮ ᱠᱟᱹᱦᱱᱤ ᱚᱱᱚᱞᱤᱭᱟᱹ ᱯᱮᱞᱠᱟ ᱛᱩᱭᱩᱣᱟᱜ ᱚᱞ ᱱᱤᱡᱷᱩᱢ ᱫᱩᱠᱷᱟᱹᱞᱤ᱾ ᱠᱟᱹᱦᱱᱤ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤᱭᱟᱠᱟᱫ, ᱮᱱᱠᱷᱟᱱ ᱞᱟᱭᱤᱠ, ᱥᱮᱭᱟᱨ ᱥᱟᱶᱛᱮ ᱱᱚᱣᱟ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱯᱮ ᱦᱤᱲᱤᱧ ᱛᱟᱵᱚᱱᱟ, ᱪᱮᱫᱟᱜ ᱥᱮ ᱟᱨᱦᱚᱸ ᱱᱚᱝᱠᱟ ᱜᱮ ᱱᱟᱣᱟ ᱱᱟᱣᱟ ᱠᱟᱹᱦᱱᱤ ᱠᱚ ᱟᱛᱤᱧ ᱥᱮᱴᱮᱨᱚᱜᱼᱟ ᱟᱯᱮ ᱠᱚ ᱥᱟᱢᱟᱝ ᱨᱮ᱾ ᱩᱱ ᱫᱷᱟᱹᱨᱤᱡ ᱫᱚ ᱥᱟᱱᱟᱢ ᱠᱚ ᱱᱟᱯᱟᱭ ᱨᱮ ᱛᱟᱦᱮᱱ ᱛᱟᱵᱚᱱ ᱯᱮ᱾ ᱢᱟ ᱮᱱᱠᱷᱟᱱ ᱛᱮᱦᱮᱧ ᱞᱮᱠᱟ ᱫᱚ ᱥᱟᱱᱟᱢ ᱠᱚ ᱜᱚᱰ ᱡᱚᱦᱟᱨ᱾